ᱟᱢᱲᱟᱯᱟᱲᱟ ᱦᱟᱹᱴᱤᱭᱟᱹ ᱨᱮ ᱢᱤᱱᱟᱹᱧᱟ ᱟᱨ ᱢᱤᱫ ᱜᱚᱲᱚᱢ ᱵᱟ ᱱᱚᱰᱮ ᱨᱟᱱ ᱠᱚ ᱟᱹᱜᱩ ᱠᱟᱫᱟ ᱟᱨ ᱱᱚᱣᱟ ᱨᱟᱱ ᱜᱮ ᱚᱠᱟ ᱫᱚ ᱱᱚᱰᱮ ᱡᱟᱹᱲᱤ ᱵᱩᱴᱟᱹ ᱨᱟᱱ ᱚᱞᱟ ᱴᱷᱮᱱ ᱱᱚᱰᱮ ᱟᱹᱠᱷᱨᱤᱧᱟ᱾ ᱟᱨ ᱜᱚᱲᱚᱢ ᱵᱟ, ᱱᱚᱣᱟ ᱨᱟᱱ ᱫᱚ ᱚᱠᱟ ᱠᱷᱚᱱ ᱮᱢ ᱟᱹᱜᱩᱭᱮᱫᱟ ᱱᱚᱣᱟ ᱠᱚ ᱨᱟᱱ ᱫᱚ? ᱱᱚᱣᱟ ᱜᱟᱹᱰᱭᱟᱹ ᱠᱷᱚᱱ? ᱟᱪᱪᱷᱟ, ᱱᱚᱣᱟ ᱨᱮᱭᱟᱜ ᱧᱩᱛᱩᱢ ᱫᱚ ᱪᱮᱫ ᱠᱚ ᱠᱟᱱᱟ? ᱩᱯᱟᱹᱞ ᱵᱟᱦᱟ ᱠᱟᱱᱟ᱾ ᱦᱳᱭ, ᱪᱮᱫ ᱪᱮᱫ ᱩᱯᱟᱹᱞ ᱵᱟᱦᱟ? ᱱᱚᱣᱟ ᱟᱨᱟᱜ, ᱯᱩᱸᱰᱟᱜ᱾ ᱦᱮᱸ᱾ ᱟᱨ ᱱᱤᱭᱟᱹ ᱢᱚᱛᱚ ᱜᱮᱢ ᱟᱹᱜᱩ ᱠᱟᱫᱟ ᱥᱮ ᱟᱨᱦᱚᱸ ᱮᱴᱟᱜ? ᱱᱤᱭᱟᱹ ᱢᱚᱛᱚ ᱜᱮ, 12 ᱠᱤᱞᱳ ᱵᱟᱹᱧ ᱞᱟ ᱫᱟᱲᱮᱭᱟᱫᱟ᱾ ᱦᱳᱭ, ᱪᱮᱫ ᱵᱟᱢ ᱟᱹᱜᱩ ᱫᱟᱲᱮᱭᱟᱫᱟ? ᱚ, 12 ᱜᱤᱨᱦᱟᱹ ᱫᱚ ᱵᱟᱢ ᱧᱟᱢ ᱞᱮᱫᱟ? ᱟᱪᱪᱷᱟ, ᱟᱫᱚ ᱦᱚᱸᱜᱼᱚᱭ, ᱟᱫᱚ, ᱟᱪᱪᱷᱟ, ᱱᱚᱰᱮ ᱟᱢ ᱛᱤᱱᱟᱹᱜ ᱛᱮᱢ ᱟᱹᱠᱷᱨᱤᱧ ᱮᱫᱟ ᱱᱚᱣᱟ ᱠᱚ ᱨᱟᱱ? 50, 50 ᱴᱟᱠᱟ ᱵᱷᱤᱲ᱾ ᱦᱚᱸ, ᱢᱤᱫ ᱵᱷᱤᱲ ᱨᱮ 50 ᱴᱟᱠᱟ, ᱱᱤᱭᱟᱹ 50 ᱴᱟᱠᱟ, ᱟᱨᱦᱚᱸ ᱢᱮᱱᱟᱜᱼᱟ ᱚᱱᱟ 50 ᱴᱟᱠᱟ᱾ ᱟᱪᱪᱷᱟ, ᱛᱮᱦᱮᱧ ᱫᱚ ᱛᱤᱱᱟᱹᱜ ᱵᱷᱤᱲ ᱮᱢ ᱟᱹᱜᱩ ᱠᱟᱫᱟ? ᱯᱩᱱ ᱵᱷᱤᱲ᱾ ᱯᱩᱱ ᱵᱷᱤᱲ? ᱟᱪᱪᱷᱟ, ᱦᱚᱸᱜᱼᱚᱭ ᱵᱟ, ᱱᱩᱭ ᱜᱚᱲᱚᱢ ᱵᱟ, ᱚᱠᱟ ᱫᱚ ᱱᱚᱰᱮ ᱜᱟᱹᱰᱭᱟᱹ ᱮᱢᱟᱱ ᱠᱷᱚᱱ ᱱᱚᱣᱟ ᱡᱟᱹᱲᱤ ᱟᱹᱜᱩᱭᱮᱫᱟ, ᱡᱟᱹᱲᱤ ᱵᱩᱴᱤ ᱨᱟᱱ, ᱟᱨ ᱱᱚᱰᱮ ᱚᱠᱟ ᱫᱚ ᱟᱹᱠᱷᱨᱤᱧ ᱮᱫᱟ ᱱᱩᱠᱩ ᱴᱷᱮᱡ᱾ ᱟᱨ ᱱᱩᱭ ᱚᱠᱚᱭ ᱱᱚᱰᱮ ᱢᱟᱹᱞᱤᱠ ᱢᱮᱱᱟᱭᱟ ᱱᱚᱣᱟ ᱡᱟᱹᱲᱤ ᱵᱩᱴᱤ ᱫᱚᱠᱟᱱ ᱨᱮᱱ, ᱟᱨ ᱱᱩᱭ ᱴᱷᱮᱡ ᱟᱹᱠᱷᱨᱤᱧᱮᱫ ᱠᱟᱱᱟ᱾